ᱡᱚᱦᱟᱨ ᱜᱮ ᱜᱟᱛᱮ ᱠᱚ, ᱟᱯᱮ ᱯᱮ ᱧᱮᱞ ᱠᱟᱱᱟ ᱥᱟᱱᱟᱢ ᱥᱟᱶᱛᱮ, ᱥᱟᱶᱛᱮ ᱤᱧ ᱜᱮ ᱥᱤᱵ ᱥᱚᱝᱠᱚᱨ ᱢᱩᱨᱢᱩ᱾ ᱛᱤᱦᱤᱧ ᱵᱚᱱ ᱠᱟᱛᱷᱟᱭᱟ ᱟᱵᱚ ᱥᱚᱢᱟᱡᱽ ᱥᱟᱶᱛᱮ ᱡᱚᱲᱟᱣ ᱟᱠᱟᱱ, ᱟᱵᱚᱣᱟᱜ ᱟᱹᱨᱤᱪᱟᱹᱞᱤ ᱥᱟᱶᱛᱮ ᱡᱚᱲᱟᱣ ᱟᱠᱟᱱ ᱢᱤᱫ ᱚᱱᱠᱟᱱᱟᱜ ᱜᱷᱟᱴᱱᱟ, ᱡᱟᱦᱟᱸ ᱫᱚ ᱵᱟᱯᱞᱟ ᱨᱮᱭᱟᱜ, ᱡᱟᱦᱟᱸ ᱫᱚ ᱱᱚᱝᱠᱟᱱ ᱵᱟᱯᱞᱟ ᱠᱟᱱᱟ ᱡᱮ ᱵᱟᱯᱞᱟ ᱠᱮᱫᱮᱭᱟᱭ ᱮᱴᱟᱜ ᱠᱚᱲᱟ, ᱥᱤᱸᱫᱩᱨ ᱟᱫᱮᱭᱟᱭ ᱮᱴᱟᱜ ᱠᱚᱲᱟ, ᱟᱨ ᱥᱤᱸᱫᱩᱨ ᱥᱟᱹᱲᱤ ᱟᱛᱮ ᱜᱮ ᱮᱴᱟᱜ ᱠᱚᱲᱟ ᱥᱟᱶᱛᱮ ᱧᱤᱨ ᱮᱫᱟ᱾ ᱢᱟᱱᱮ ᱟᱹᱰᱤ ᱦᱟᱦᱟᱲᱟ ᱜᱷᱟᱴᱱᱟ᱾ ᱟᱸᱡᱚᱢ ᱠᱟᱛᱮ ᱚᱱᱛᱚᱨ ᱢᱚᱱᱮ ᱡᱤᱣᱤ ᱢᱟᱱᱮ ᱫᱩᱞ ᱫᱩᱞᱟᱹᱜ ᱛᱟᱢᱟ, ᱥᱮ ᱨᱟᱹᱜᱤ ᱦᱚᱸᱢ ᱵᱩᱡᱷᱟᱹᱣᱟ, ᱞᱟᱸᱫᱟ ᱦᱚᱸᱢ ᱞᱟᱸᱫᱟᱭᱟ᱾ ᱢᱟᱱᱮ ᱚᱠᱟ ᱞᱮᱠᱟ ᱱᱚᱣᱟ ᱟᱵᱚ ᱥᱟᱞᱟᱜ ᱪᱮᱫ ᱞᱮᱠᱟ ᱟᱵᱚᱨᱮᱱ ᱜᱤᱫᱽᱨᱟᱹ ᱦᱚᱯᱚᱱ, ᱟᱵᱚᱨᱮᱱ ᱜᱤᱫᱽᱨᱟᱹ ᱠᱚ ᱱᱚᱝᱠᱟ ᱠᱚ ᱫᱳᱥ ᱮᱫᱟ, ᱡᱩᱣᱟᱹᱱ ᱠᱚᱲᱟ ᱠᱩᱲᱤ ᱱᱩᱱᱟᱹᱜ ᱠᱚ ᱠᱟᱬᱟ ᱠᱟᱹᱬᱤ ᱠᱟᱱᱟ, ᱡᱟᱦᱟᱸ ᱫᱚ ᱚᱠᱚᱭ ᱢᱮᱱ ᱡᱤᱱᱤᱥ, ᱩᱱᱠᱤᱱ ᱠᱚᱲᱟ ᱠᱩᱲᱤ ᱴᱷᱤᱠ ᱜᱮᱭᱟ, ᱟᱵᱮᱱ ᱵᱮᱱ ᱫᱩᱞᱟᱹᱲᱮᱫ ᱠᱟᱱ ᱛᱟᱦᱮᱱᱟ, ᱛᱚ ᱟᱵᱮᱱ ᱵᱮᱱ ᱫᱩᱞᱟᱹᱲᱮᱫ ᱠᱟᱱ ᱛᱟᱦᱮᱸ ᱠᱷᱟᱱ ᱞᱟᱦᱟ ᱨᱮᱜᱮ ᱟᱵᱮᱱ ᱦᱚᱨᱚᱜ ᱦᱩᱭᱩᱜ ᱠᱟᱱᱟ, ᱥᱟᱨ ᱥᱟᱹᱜᱩᱱ ᱵᱟᱯᱞᱟ ᱱᱮᱰᱟᱜ ᱠᱟᱱᱟ, ᱛᱚ ᱟᱵᱮᱱ ᱚᱱᱟ ᱠᱷᱚᱱ ᱞᱟᱦᱟ ᱨᱮᱜᱮ ᱫᱟᱹᱲ ᱨᱮᱭᱟᱜ ᱞᱟᱹᱠᱛᱤ ᱛᱟᱦᱮᱸ ᱞᱮᱱ ᱛᱟᱵᱮᱱᱟ, ᱥᱮ ᱵᱚᱞᱮ ᱜᱚ ᱵᱟᱵᱟ ᱴᱷᱮᱱ ᱞᱟᱹᱭ ᱢᱮ ᱡᱮ ᱵᱚᱞᱮ ᱤᱧ ᱫᱚ ᱢᱤᱫ ᱮᱴᱟᱜ ᱠᱚᱲᱟ ᱥᱟᱶᱛᱮᱧ ᱠᱩᱥᱤ ᱠᱟᱱᱟ, ᱤᱧ ᱫᱚ ᱩᱱᱤ ᱥᱟᱶᱛᱮᱜᱤᱧ ᱵᱟᱯᱞᱟᱜᱼᱟ, ᱤᱧ ᱫᱚ ᱡᱟᱦᱟᱸ ᱟᱯᱮ ᱯᱮ ᱥᱟᱨ ᱥᱟᱹᱜᱩᱱᱚᱜ ᱠᱟᱱᱟ, ᱤᱧ ᱫᱚ ᱚᱸᱰᱮ ᱫᱚ ᱵᱟᱹᱧ ᱠᱩᱥᱤᱜᱼᱟ᱾ ᱱᱚᱝᱠᱟ ᱦᱚᱸᱢ ᱞᱟᱹᱭ ᱫᱟᱲᱮ ᱠᱮᱭᱟ᱾ ᱢᱮᱱᱠᱷᱟᱱ ᱩᱱᱤ ᱠᱩᱲᱤ ᱜᱤᱫᱽᱨᱟᱹ ᱫᱚ ᱚᱱᱟ ᱵᱟᱝ ᱠᱟᱹᱢᱤ ᱠᱟᱛᱮ ᱩᱱᱤ ᱦᱤᱞᱳᱜ ᱡᱟᱦᱟᱸ ᱵᱟᱯᱞᱟᱜ ᱠᱟᱱᱟ ᱠᱚ ᱱᱟᱦᱟᱜ, ᱵᱟᱯᱞᱟ ᱠᱟᱛᱮ ᱡᱟᱦᱟᱸ ᱥᱤᱸᱫᱩᱨ ᱠᱟᱛᱮ, ᱥᱤᱸᱫᱽᱨᱟᱹᱫᱟᱱ ᱦᱩᱭ ᱠᱟᱛᱮ ᱱᱟᱦᱟᱜ ᱵᱤᱫᱟᱹ ᱚᱠᱛᱮ ᱵᱟᱱᱟᱨ ᱢᱟᱹᱡᱷᱤ ᱨᱮᱱ, ᱵᱟᱱᱟᱨ ᱚᱠᱚᱭ ᱢᱮᱱ ᱡᱤᱱᱤᱥ ᱵᱟᱵᱟᱭ ᱜᱟᱱᱚᱜ ᱞᱮᱠᱟᱱ ᱠᱚᱫᱚ ᱵᱟᱞᱟᱭᱟ ᱡᱚᱦᱟᱨ ᱞᱟᱹᱜᱤᱫ ᱠᱚ ᱮᱠᱫᱚᱢ ᱠᱚ ᱛᱟᱨ ᱛᱟᱨᱟᱣ ᱠᱟᱱᱟ᱾ ᱟᱨ ᱢᱟᱱᱮ ᱜᱚ ᱛᱟᱠᱚ ᱥᱮ ᱱᱟᱱᱟ ᱠᱩᱢᱟᱹᱝ ᱛᱟᱠᱚ ᱠᱚᱦᱚᱸ ᱱᱚᱝᱠᱟ ᱜᱮ ᱮᱠᱫᱚᱢ ᱵᱟᱞᱟᱭᱟ ᱡᱚᱦᱟᱨ ᱞᱟᱹᱜᱤᱫ ᱠᱚ ᱛᱟᱨ ᱛᱟᱱᱟᱣ ᱠᱟᱱᱟ᱾ ᱟᱨ ᱱᱩᱠᱩ ᱱᱟᱦᱟᱜ ᱵᱤᱫᱟᱹ ᱚᱠᱛᱮ ᱜᱮ, ᱵᱤᱫᱟᱹ ᱚᱠᱛᱮ ᱱᱟᱥᱮᱱᱟᱜ ᱯᱷᱟᱸᱠ ᱠᱤᱱ ᱧᱟᱢ ᱮᱫᱟ, ᱩᱱᱤ ᱠᱩᱲᱤ ᱜᱤᱫᱽᱨᱟᱹ ᱟᱨ ᱥᱤᱸᱫᱩᱨ ᱥᱟᱹᱲᱤ ᱟᱛᱮ ᱜᱮ ᱡᱟᱦᱟᱸᱭ ᱟᱡ ᱨᱮᱱ ᱵᱚᱭᱯᱷᱨᱮᱱᱰ ᱠᱟᱱᱟᱭ, ᱭᱟᱱᱤ ᱫᱩᱞᱟᱹᱲ ᱜᱟᱛᱮ ᱠᱟᱱ ᱛᱟᱭᱟ, ᱩᱱᱤ ᱥᱟᱶᱛᱮᱭ ᱧᱤᱨ ᱮᱫᱟ᱾ ᱟᱨ ᱧᱤᱨ ᱚᱠᱛᱮ ᱱᱩᱠᱤᱱ ᱱᱟᱫᱟᱱ ᱜᱮᱭᱟ ᱠᱤᱱ, ᱭᱟᱱᱤ ᱩᱢᱮᱨ ᱫᱚ ᱦᱩᱭ ᱠᱟᱱ ᱛᱟᱹᱠᱤᱱᱟ 18 ᱥᱟᱞ, ᱢᱮᱱᱠᱷᱟᱱ ᱮᱱᱦᱚᱸ ᱮᱠᱟᱞᱛᱮ ᱦᱟᱱᱮ ᱦᱟᱨᱟᱜᱚᱜ ᱠᱟᱱᱟ ᱠᱤᱱ ᱦᱟᱸᱜ, ᱵᱩᱫᱽᱫᱷᱤ ᱩᱱᱟᱹᱜ ᱠᱚ ᱵᱟᱝ, ᱦᱟᱛᱟᱝ ᱠᱚᱨᱮ ᱵᱟᱝ ᱵᱟᱹᱭᱥᱟᱹᱣ ᱠᱟᱱ, ᱵᱚᱦᱚᱜ ᱨᱮ ᱵᱩᱫᱽᱫᱷᱤ ᱵᱟᱝ ᱵᱟᱹᱭᱥᱟᱹᱣ ᱠᱟᱱ ᱛᱟᱹᱠᱤᱱᱟ᱾ ᱟᱨ ᱚᱱᱟ ᱠᱷᱟᱹᱛᱤᱨ ᱛᱮ ᱩᱱᱠᱤᱱ ᱠᱤᱱ ᱥᱟᱵ ᱦᱚᱪᱚᱜ ᱠᱟᱱᱟ᱾ ᱪᱮᱫᱟᱜ ᱥᱮ ᱟᱨ ᱵᱟᱝᱠᱷᱟᱱ ᱫᱚ ᱵᱟᱯᱞᱟ ᱠᱟᱛᱮ ᱠᱚ ᱵᱤᱫᱟᱹ ᱠᱟᱛᱮ ᱦᱚᱸ ᱠᱩᱪ ᱢᱤᱫ ᱵᱟᱨ ᱫᱤᱱ ᱵᱟᱫ ᱦᱟᱱᱛᱮ ᱱᱟᱛᱮ ᱫᱟᱹᱲ ᱠᱮᱭᱟ, ᱢᱚᱬᱮ ᱢᱟᱦᱟ ᱟᱹᱜᱩ ᱠᱟᱛᱮ, ᱨᱩᱣᱟᱹᱲ ᱠᱟᱛᱮ ᱦᱚᱸ ᱩᱱᱤ ᱠᱩᱲᱤ ᱫᱟᱹᱲ ᱫᱟᱲᱮ ᱠᱮᱭᱟ᱾ ᱢᱮᱱᱠᱷᱟᱱ ᱚᱱᱠᱟ ᱵᱟᱝ ᱠᱟᱹᱢᱤ ᱠᱟᱛᱮ ᱱᱩᱠᱤᱱ ᱢᱤᱫᱴᱮᱱ ᱟᱹᱰᱤ ᱢᱟᱨᱟᱝ ᱨᱮᱠᱚᱨᱰ ᱠᱤᱱ ᱵᱮᱱᱟᱣ ᱠᱮᱜᱼᱟ ᱡᱮ ᱵᱚᱞᱮ ᱵᱟᱯᱞᱟ ᱠᱟᱛᱮ ᱥᱤᱸᱫᱩᱨ ᱥᱟᱹᱲᱤ ᱟᱛᱮ ᱜᱮ ᱩᱱᱤ ᱠᱩᱲᱤ ᱮᱴᱟᱜ ᱠᱚᱲᱟ ᱥᱟᱶᱛᱮᱭ ᱧᱤᱨ ᱠᱟᱱ ᱛᱟᱦᱮᱱᱟ᱾ ᱩᱱ ᱚᱠᱛᱮ ᱟᱛᱳ ᱦᱚᱲ ᱠᱚ ᱧᱮᱞ ᱠᱮᱫᱮᱭᱟ ᱟᱨ ᱩᱱᱤ ᱠᱚ ᱥᱟᱵ ᱠᱮᱫ ᱠᱤᱱᱟ᱾ ᱩᱱᱠᱤᱱ ᱠᱚ ᱥᱟᱵ ᱠᱮᱫ ᱠᱤᱱᱟ᱾ ᱛᱚ ᱱᱚᱣᱟ ᱢᱟᱢᱞᱟ ᱟᱯᱮ ᱯᱩᱨᱟᱹ ᱵᱷᱤᱰᱤᱭᱳ ᱟᱯᱮ ᱧᱮᱞ ᱯᱮ ᱢᱩᱪᱟᱹᱫ ᱫᱷᱟᱹᱵᱤᱡ, ᱯᱩᱨᱟᱹᱧ ᱞᱟᱹᱭ ᱯᱮᱭᱟ᱾ ᱱᱚᱣᱟ ᱫᱚ ᱜᱤᱨᱤᱰᱤᱦ ᱡᱮᱞᱟ ᱨᱮᱱᱟᱜ ᱜᱟᱱᱰᱤ ᱯᱨᱚᱠᱷᱚᱸᱰ ᱨᱮᱭᱟᱜ ᱠᱟᱱᱟ᱾ ᱟᱨ ᱤᱨᱪᱤᱴᱟᱹ ᱟᱛᱳ ᱠᱷᱚᱱᱟᱜ ᱵᱟᱹᱨᱭᱟᱹᱛ ᱠᱚ ᱦᱮᱡ ᱟᱠᱟᱱ ᱛᱟᱦᱮᱱᱟ ᱪᱟᱹᱨᱜᱷᱟᱴᱟ ᱟᱛᱳ ᱛᱮ᱾ ᱤᱨᱪᱤᱴᱟᱹ ᱟᱛᱳ ᱠᱷᱚᱱᱟᱜ ᱪᱟᱹᱨᱜᱷᱟᱴᱟ ᱟᱛᱳ ᱛᱮᱠᱚ ᱦᱮᱡ ᱟᱠᱟᱱ ᱛᱟᱦᱮᱱᱟ ᱵᱟᱹᱨᱭᱟᱹᱛ, ᱭᱟᱱᱤ ᱜᱤᱨᱤᱰᱤᱦ ᱟᱨ ᱜᱟᱱᱰᱮ ᱯᱨᱚᱠᱷᱚᱸᱰ ᱨᱮᱭᱟᱜ ᱠᱟᱱ ᱜᱮ ᱜᱷᱟᱴᱱᱟ ᱠᱟᱱᱟ ᱱᱟᱦᱟᱜ᱾ ᱟᱨ 30 ᱡᱩᱱ ᱦᱤᱞᱳᱜ ᱵᱟᱯᱞᱟ ᱫᱚ ᱦᱩᱭᱩᱜ ᱠᱟᱱᱟ, ᱡᱟᱦᱟᱸ ᱫᱚ ᱟᱵᱚ ᱯᱩᱨᱟᱹ ᱥᱟᱱᱟᱢ ᱟᱹᱫᱤᱵᱟᱹᱥᱤ ᱢᱤᱫᱴᱮᱱ ᱵᱚᱱ ᱢᱚᱜᱚᱱ ᱠᱟᱱ ᱛᱟᱦᱮᱱᱟ, ᱡᱟᱦᱟᱸ ᱫᱚ ᱟᱵᱚ ᱦᱩᱞ ᱢᱟᱦᱟ ᱨᱮ ᱢᱟᱱᱟᱣ ᱨᱮᱭᱟᱜ ᱵᱚᱱ ᱠᱩᱨᱩᱢᱩᱴᱩ ᱨᱮ ᱛᱟᱦᱮᱸ ᱠᱟᱱᱟ᱾ ᱟᱨ ᱱᱚᱛᱮ ᱫᱚ ᱱᱩᱠᱤᱱᱟᱜ ᱵᱟᱯᱞᱟ ᱦᱩᱭᱩᱜ ᱠᱟᱱ ᱛᱟᱦᱮᱱᱟ, ᱟᱨ ᱥᱚᱢᱟᱡᱽ ᱨᱮ ᱱᱩᱠᱤᱱ ᱢᱤᱫᱴᱮᱱ ᱢᱟᱨᱟᱝ ᱦᱩᱞ ᱠᱤᱱ ᱛᱮᱭᱟᱨᱮᱫ ᱠᱟᱱ ᱛᱟᱦᱮᱱᱟ, ᱡᱟᱦᱟᱸ ᱫᱚ ᱟᱵᱚ ᱢᱟᱹᱡᱷᱤ ᱯᱟᱨᱟᱱᱤᱠ ᱵᱮᱵᱚᱥᱛᱷᱟ, ᱡᱟᱦᱟᱸ ᱟᱵᱚ ᱵᱟᱯᱞᱟ ᱟᱵᱚᱱ, ᱚᱱᱟ ᱢᱟᱹᱱ ᱢᱚᱦᱚᱛ ᱱᱩᱠᱤᱱ ᱫᱚ ᱚᱱᱟ ᱚᱠᱛᱮ ᱨᱮ ᱩᱱᱠᱤᱱ ᱦᱩᱞ ᱨᱮᱭᱟᱜ ᱢᱤᱫᱴᱮᱱ ᱟᱹᱰᱤ ᱢᱟᱨᱟᱝ ᱯᱨᱳᱜᱨᱟᱢ ᱠᱤᱱ ᱵᱮᱱᱟᱣ ᱟᱠᱟᱫ ᱛᱟᱦᱮᱱᱟ, ᱟᱨ ᱡᱟᱦᱟᱸ ᱫᱚ ᱩᱱᱠᱤᱱ ᱠᱤᱱ ᱥᱟᱵ ᱦᱚᱪᱚᱭᱮᱱᱟ᱾ ᱛᱚ ᱱᱚᱣᱟ ᱡᱟᱦᱟᱸ ᱤᱭᱟᱹ ᱠᱟᱱᱟ, ᱚᱱᱟ ᱵᱷᱟᱹᱞᱯᱟᱹᱦᱲᱤ ᱨᱮᱱ ᱠᱚᱲᱟ ᱡᱟᱦᱟᱸᱭ ᱛᱟᱦᱮᱸ ᱠᱟᱱᱟ, ᱩᱱᱤ ᱟᱡᱨᱮᱱ ᱜᱟᱛᱮ ᱠᱚᱲᱟᱭ ᱛᱟᱦᱮᱸ ᱠᱟᱱᱟ, ᱩᱱᱤ ᱫᱚ ᱱᱟᱦᱟᱜ ᱵᱟᱯᱞᱟ ᱚᱠᱛᱮ ᱨᱮ ᱦᱮᱡ ᱟᱠᱟᱱ ᱛᱟᱦᱮᱱᱟ᱾ ᱭᱟᱱᱤ ᱩᱱᱠᱤᱱᱟᱜ ᱫᱚ ᱜᱟᱞᱢᱟᱨᱟᱣ ᱭᱟ ᱡᱟᱦᱟᱱᱟᱜ ᱨᱤᱭᱟᱹᱣ ᱛᱟᱦᱮᱸ ᱠᱟᱱ ᱛᱟᱹᱠᱤᱱᱟ, ᱡᱚᱵ ᱜᱮ ᱯᱷᱟᱸᱠ ᱠᱤᱱ ᱧᱟᱢᱟ ᱠᱷᱟᱱ ᱠᱤᱱ ᱫᱟᱹᱲᱟ᱾ ᱛᱚ ᱱᱚᱣᱟᱱ ᱜᱷᱚᱴᱱᱟ ᱮᱠᱫᱚᱢ ᱱᱚᱝᱠᱟᱱ ᱦᱟᱦᱟᱲᱟ ᱜᱷᱚᱴᱱᱟ ᱠᱟᱱᱟ, ᱡᱟᱦᱟᱸ ᱫᱚ ᱥᱤᱸᱫᱩᱨ ᱥᱟᱹᱲᱤ ᱟᱛᱮ ᱜᱮ ᱟᱡ ᱨᱮᱱ ᱵᱚᱭᱯᱷᱨᱮᱱᱰ ᱥᱟᱶᱛᱮ ᱩᱱ ᱦᱤᱞᱳᱜ ᱵᱤᱫᱟᱹ ᱚᱠᱛᱮ ᱩᱱᱤ ᱫᱚᱭ ᱫᱟᱹᱫᱟᱹᱲ ᱠᱟᱱᱟ ᱟᱨ ᱵᱟᱲᱜᱮ ᱞᱟᱛᱟᱨ ᱨᱮᱠᱚ ᱥᱟᱵ ᱠᱮᱫ ᱠᱤᱱᱟᱹ, ᱥᱟᱵ ᱠᱟᱛᱮ ᱟᱛᱳ ᱛᱮᱠᱚ ᱟᱹᱜᱩ ᱠᱮᱫ ᱠᱤᱱᱟᱹ᱾ ᱟᱨ ᱚᱸᱰᱮ ᱜᱟᱞᱢᱟᱨᱟᱣ, ᱛᱚ ᱯᱮ ᱴᱚᱞᱟ ᱨᱮᱱ ᱢᱟᱹᱡᱷᱤ ᱠᱚ ᱦᱩᱭᱩᱜ ᱠᱟᱱᱟ ᱱᱚᱰᱮ, ᱡᱟᱦᱟᱸ ᱫᱚ ᱵᱟᱹᱨᱭᱟᱹᱛ ᱠᱚ ᱪᱟᱞᱟᱣ ᱠᱟᱱᱟ ᱱᱟᱦᱟᱜ ᱠᱤᱨᱪᱤᱴᱟᱹ ᱟᱛᱳ ᱨᱮᱱ, ᱟᱨ ᱪᱟᱹᱨᱜᱷᱟᱴᱟ ᱟᱛᱳ ᱛᱮ ᱵᱟᱹᱨᱭᱟᱹᱛ ᱡᱟᱦᱟᱸ ᱠᱚ ᱪᱟᱞᱟᱣ ᱠᱟᱱᱟ ᱠᱩᱲᱤ ᱛᱟᱠᱚ ᱴᱷᱮᱱ, ᱚᱸᱰᱮᱱᱤᱡ ᱢᱤᱫ ᱢᱟᱹᱡᱷᱤ, ᱟᱨᱦᱚᱸ ᱥᱟᱶᱛᱮ ᱢᱤᱫᱴᱮᱱ ᱚᱸᱰᱮ ᱥᱮᱞᱮᱫᱚᱜ ᱠᱟᱱᱟ ᱱᱟᱦᱟᱜ, ᱢᱤᱫ ᱵᱟᱹᱦᱩ ᱨᱮ ᱵᱟᱨᱭᱟ ᱠᱚᱲᱟ ᱱᱟᱦᱟᱜ, ᱵᱟᱨᱭᱟ ᱡᱟᱶᱟᱭ ᱠᱤᱱ ᱩᱰᱩᱠᱚᱜ ᱠᱟᱱᱟ᱾ ᱩᱱᱤ ᱫᱚᱭ ᱦᱤᱡᱩᱜ ᱠᱟᱱᱟ ᱵᱷᱟᱹᱞᱯᱟᱹᱦᱲᱤ ᱨᱮᱱ ᱠᱟᱱᱟᱭ, ᱱᱚᱣᱟ ᱫᱚ ᱵᱮᱝᱜᱟᱵᱟᱫᱽ ᱯᱨᱚᱠᱷᱚᱸᱰ ᱠᱟᱱᱟ, ᱚᱸᱰᱮᱱᱤᱡ᱾ ᱛᱚ ᱩᱱᱤ ᱠᱤᱱ ᱠᱚᱲᱟ ᱡᱚᱠᱷᱚᱱ ᱠᱤᱱ ᱫᱟᱹᱲᱮᱫ ᱠᱟᱱᱟ, ᱩᱱ ᱚᱠᱛᱮ ᱠᱚ ᱥᱟᱵ ᱮᱫ ᱠᱤᱱᱟ᱾ ᱟᱨ ᱱᱚᱣᱟ ᱟᱹᱰᱤ ᱢᱟᱨᱟᱝ ᱢᱟᱢᱞᱟ, ᱟᱹᱰᱤ ᱮᱠᱫᱚᱢ ᱦᱩᱞ ᱪᱩᱞ ᱜᱚᱴᱟ ᱯᱩᱨᱟᱹ, ᱢᱟᱱᱮ ᱮᱠᱫᱚᱢ ᱯᱮᱱᱮ ᱴᱚᱞᱟ ᱨᱮ ᱮᱠᱫᱚᱢ ᱥᱮᱸᱜᱮᱞ ᱞᱮᱠᱟ ᱯᱟᱥᱱᱟᱣ ᱮᱱᱟ ᱱᱚᱣᱟ ᱠᱷᱚᱵᱚᱨ᱾ ᱩᱱ ᱚᱠᱛᱮ ᱩᱱᱠᱩ ᱪᱮᱫ ᱠᱚ ᱪᱤᱠᱟᱹ ᱠᱮᱫᱟ? ᱛᱚ ᱱᱚᱣᱟ ᱫᱚ ᱛᱷᱟᱱᱟ ᱨᱮᱠᱚ ᱤᱫᱤ ᱠᱮᱫᱟ, ᱜᱟᱱᱰᱮ ᱛᱷᱟᱱᱟ ᱨᱮ ᱱᱚᱣᱟ ᱜᱟᱞᱢᱟᱨᱟᱣ ᱠᱚ ᱫᱚᱦᱚ ᱠᱮᱫᱟ᱾ ᱛᱚ ᱜᱟᱱᱰᱮ ᱛᱷᱟᱱᱟ ᱨᱮ ᱜᱟᱞᱢᱟᱨᱟᱣ ᱠᱚ ᱫᱚᱦᱚ ᱠᱮᱫᱟ, ᱛᱚ ᱠᱚᱲᱟ, ᱱᱩᱭ ᱠᱩᱲᱤ ᱟᱯᱟᱛ ᱦᱚᱸᱠᱚ ᱟᱹᱜᱩ ᱠᱮᱫᱮᱭᱟ, ᱟᱨ ᱡᱟᱦᱟᱸ ᱫᱚ ᱠᱤᱨᱪᱤᱴᱟᱹ ᱟᱛᱳ ᱠᱷᱚᱱᱟᱜ ᱡᱟᱶᱟᱭ ᱥᱮᱴᱮᱨ ᱠᱟᱱ ᱛᱟᱦᱮᱱᱟ, ᱩᱱᱠᱩ ᱟᱛᱳ ᱨᱮᱱ ᱢᱟᱠᱚ ᱛᱟᱦᱮᱸ ᱠᱟᱱ ᱜᱮ ᱵᱟᱹᱨᱭᱟᱹᱛ ᱠᱚ, ᱥᱟᱶᱛᱮ ᱡᱟᱦᱟᱸ ᱵᱷᱟᱹᱞᱯᱟᱹᱦᱲᱤ ᱨᱮᱱ ᱡᱟᱦᱟᱸᱭ ᱠᱚᱲᱟᱭ ᱠᱟᱸᱰ ᱠᱮᱜᱼᱟ ᱡᱮ ᱥᱤᱸᱫᱩᱨ ᱥᱟᱹᱲᱤ ᱟᱛᱮ ᱜᱮ ᱮᱴᱟᱜ ᱦᱚᱲ ᱠᱚ ᱥᱤᱸᱫᱩᱨ ᱠᱮᱫᱮᱭᱟ ᱟᱨ ᱩᱱᱤ ᱵᱟᱹᱦᱩ ᱠᱩᱲᱤ ᱟᱹᱛᱠᱤᱨ ᱠᱟᱱ ᱛᱟᱦᱮᱱᱟ, ᱩᱱ ᱚᱠᱛᱮ ᱡᱟᱦᱟᱸᱭ ᱠᱚ ᱥᱟᱵ ᱠᱮᱫᱮᱭᱟ, ᱩᱱᱤ ᱨᱮᱱ ᱟᱯᱟᱛ ᱠᱚ ᱯᱷᱳᱱ ᱟᱫᱮᱭᱟ ᱡᱮ ᱵᱚᱞᱮ ᱟᱢ ᱱᱚᱰᱮ ᱦᱤᱡᱩᱜ ᱢᱮ᱾ ᱢᱮᱱᱠᱷᱟᱱ ᱰᱟᱭᱨᱮᱠᱴ ᱩᱱᱤ ᱟᱡ ᱵᱟᱵᱟ ᱰᱟᱭᱨᱮᱠᱴ ᱡᱚᱵᱟᱵ ᱮ ᱮᱢ ᱠᱮᱜᱼᱟ ᱡᱮ ᱵᱚᱞᱮ ᱤᱧ ᱫᱚ ᱚᱸᱰᱮ ᱫᱚ ᱵᱟᱹᱧ ᱪᱟᱞᱟᱜᱼᱟ, ᱤᱧ ᱨᱮᱱ ᱠᱚᱲᱟ ᱫᱟᱞᱮ ᱯᱮ, ᱛᱚᱞᱮ ᱯᱮ, ᱜᱚᱡᱮ ᱯᱮ, ᱟᱨ ᱯᱮ ᱡᱟᱦᱟᱸ ᱞᱮᱠᱟᱭ ᱜᱮ, ᱤᱧ ᱫᱚ ᱚᱸᱰᱮ ᱫᱚ ᱵᱟᱹᱧ ᱪᱟᱞᱟᱜᱼᱟ᱾ ᱛᱚ ᱩᱱᱤ ᱠᱚᱲᱟ ᱟᱯᱟᱛ ᱢᱟᱭ ᱢᱮᱱ ᱪᱩᱴᱤᱭᱮᱱ, ᱚᱸᱰᱮ ᱫᱚ ᱵᱟᱭ ᱪᱟᱞᱟᱜᱼᱟ᱾ ᱟᱨ ᱪᱮᱫᱟᱜ ᱮ ᱪᱟᱞᱟᱜᱼᱟ? ᱩᱱᱤ ᱡᱚᱵᱠᱤ ᱛᱤᱱᱟᱹᱜ ᱢᱟᱨᱟᱝ, ᱟᱹᱰᱤ ᱢᱟᱨᱟᱝ ᱟᱡ ᱵᱟᱵᱟ ᱩᱱᱤᱭᱟᱜ ᱢᱟᱹᱱ ᱥᱚᱢᱢᱟᱱ, ᱩᱱᱤᱭᱟᱜ ᱫᱟᱹᱦᱲᱤ ᱧᱩᱨᱦᱟᱹ ᱠᱮᱫ, ᱥᱟᱶᱛᱮ ᱠᱩᱲᱤ ᱟᱯᱟᱛ ᱦᱚᱸ ᱟᱡ ᱵᱟᱵᱟᱣᱟᱜ ᱫᱚ ᱟᱹᱰᱤ ᱢᱟᱹᱱ ᱡᱟᱦᱟᱸ ᱫᱟᱹᱦᱲᱤ ᱠᱟᱱᱟ, ᱚᱱᱟ ᱫᱚ ᱮᱠᱟᱞ ᱢᱟᱱᱮ ᱚᱠᱚᱭ ᱢᱮᱱ ᱫᱷᱩᱲᱤ ᱨᱮᱭ ᱞᱮᱵᱮᱫ ᱞᱩᱥᱩ ᱯᱩᱸᱰᱩ ᱠᱮᱫ ᱛᱟᱭᱟ᱾ ᱢᱮᱱᱠᱷᱟᱱ ᱪᱤᱠᱟᱹᱭᱟ, ᱜᱤᱫᱽᱨᱟᱹ ᱫᱚ ᱜᱤᱫᱽᱨᱟᱹ ᱠᱟᱱᱟ᱾ ᱛᱚ ᱩᱱ ᱚᱠᱛᱮ ᱨᱮ ᱡᱚᱠᱷᱚᱱ ᱩᱱᱤ ᱡᱟᱦᱟᱸ ᱵᱷᱟᱹᱞᱯᱟᱹᱦᱲᱤ ᱨᱮᱱ ᱡᱟᱦᱟᱸᱭ ᱫᱚᱭ ᱦᱤᱨᱳ ᱵᱮᱱᱟᱜ ᱨᱮᱭᱟᱜ ᱪᱮᱥᱴᱟ ᱨᱮ ᱡᱟᱦᱟᱸᱭ ᱠᱚᱲᱟ ᱥᱤᱸᱫᱩᱨ ᱥᱟᱹᱲᱤ ᱟᱛᱮ ᱵᱟᱹᱦᱩ ᱠᱩᱲᱤ ᱟᱹᱛᱠᱤᱨᱮ ᱠᱟᱱ ᱛᱟᱦᱮᱱᱟ, ᱩᱱᱤ ᱨᱮᱱ ᱟᱯᱟᱛ ᱫᱚ ᱵᱟᱭ ᱥᱮᱴᱮᱨ ᱞᱮᱱᱟ ᱚᱸᱰᱮ᱾ ᱟᱨ ᱚᱸᱰᱮ ᱠᱚ ᱜᱟᱞᱢᱟᱨᱟᱣ ᱠᱮᱫ, ᱛᱚ ᱩᱱᱤ ᱜᱟᱞᱢᱟᱨᱟᱣ ᱛᱮ ᱠᱚᱲᱟ ᱠᱚ ᱢᱮᱛᱟᱭ ᱠᱟᱱᱟ, "ᱟᱢ ᱴᱷᱮᱱ ᱛᱤᱱᱟᱹᱜ ᱯᱚᱭᱥᱟ ᱢᱮᱱᱟᱜᱼᱟ?" ᱟᱵᱚ ᱵᱚᱱ ᱵᱟᱲᱟᱭ ᱜᱮᱭᱟ ᱱᱟᱦᱟᱜ ᱠᱚᱲᱟ ᱠᱚ ᱯᱚᱭᱥᱟ ᱫᱚ ᱵᱟᱭ ᱨᱳᱡᱽᱜᱟᱨᱟ, ᱢᱮᱱᱠᱷᱟᱱ ᱦᱤᱨᱳ ᱵᱮᱱᱟᱜ ᱞᱟᱹᱜᱤᱫ ᱫᱚ ᱠᱷᱩᱵ ᱮ ᱪᱮᱥᱴᱟᱭᱟ, ᱛᱤᱱᱟᱹᱜ ᱵᱟᱹᱱᱩᱜ ᱛᱟᱭᱟ ᱩᱱᱟᱹᱜ ᱫᱮᱠᱷᱟᱣ ᱮ ᱪᱮᱥᱴᱟᱭᱟ᱾ ᱛᱚ ᱩᱱ ᱚᱠᱛᱮ ᱩᱱᱤ ᱠᱚᱲᱟ ᱠᱚ ᱠᱩᱞᱤᱭᱮ ᱠᱟᱱ ᱠᱷᱟᱱ ᱢᱮᱱᱫᱟ, "ᱤᱧ ᱫᱚ 1 ᱴᱟᱠᱟ ᱯᱚᱭᱥᱟ ᱵᱟᱹᱱᱩᱜ ᱤᱧ ᱴᱷᱮᱱ᱾" ᱛᱚ ᱪᱮᱫ ᱠᱚ ᱪᱤᱠᱟᱹᱭᱟ? ᱛᱚ ᱡᱟᱦᱟᱸ ᱵᱟᱯᱞᱟ ᱦᱩᱭ ᱠᱟᱱᱟ, ᱵᱟᱯᱞᱟ ᱨᱮᱢᱟ ᱠᱷᱚᱨᱪᱟ ᱦᱩᱭ ᱠᱟᱱ, ᱡᱟᱦᱟᱸᱭ ᱠᱚᱲᱟ ᱨᱟᱡᱟᱱ ᱵᱟᱡᱟᱱ, ᱚᱠᱚᱭ ᱢᱮᱱ ᱡᱤᱱᱤᱥ ᱜᱟᱹᱰᱤ ᱛᱮ, ᱱᱮᱛᱟᱨ ᱢᱟ ᱦᱟᱹᱛᱤ ᱥᱟᱫᱚᱢ ᱛᱮ ᱵᱟᱹᱨᱭᱟᱹᱛᱚᱜ ᱢᱟ ᱵᱟᱝ ᱠᱚ ᱦᱤᱡᱩᱜ ᱠᱟᱱ, ᱜᱟᱹᱰᱤ ᱛᱮᱠᱚ ᱦᱮᱡ ᱟᱠᱟᱱ ᱛᱟᱦᱮᱱᱟ᱾ ᱟᱨ ᱩᱱᱤ ᱥᱤᱸᱫᱩᱨ ᱦᱚᱸᱭ ᱥᱤᱸᱫᱩᱨ ᱠᱮᱫᱮᱭᱟ᱾ ᱚᱠᱚᱭ ᱱᱩᱱᱟᱹᱜ, ᱚᱠᱚᱭ ᱢᱟᱱᱮ ᱚᱠᱚᱭ ᱱᱚᱝᱠᱟᱢ ᱵᱩᱡᱷᱟᱹᱣ ᱫᱟᱲᱮ ᱠᱮᱭᱟ ᱡᱮ ᱵᱚᱞᱮ ᱥᱤᱸᱫᱩᱨ ᱠᱮ ᱵᱟᱫ ᱨᱮᱦᱚᱸ ᱟᱢᱨᱮᱱ ᱦᱚᱲ ᱵᱟᱭ ᱦᱤᱡᱩᱜ ᱠᱟᱱᱟ ᱱᱟᱦᱟᱜ, ᱟᱢ ᱵᱩᱡᱷᱟᱹᱣ ᱢᱮ᱾ ᱥᱤᱸᱫᱩᱨ ᱠᱟᱛᱮ ᱫᱚ ᱚᱠᱚᱭ ᱢᱮᱱ ᱡᱮ ᱱᱚᱜᱼᱚᱭ ᱥᱤᱸᱫᱩᱨ ᱠᱮᱫᱮᱭᱟ, ᱥᱟᱱᱟᱢ ᱠᱤᱪᱷᱩ ᱦᱩᱭᱱᱟ, ᱱᱚᱜᱼᱚᱭ ᱱᱟᱦᱟᱜ ᱠᱚ ᱵᱤᱫᱟᱹᱣᱟᱹᱧ ᱠᱟᱱᱟ, ᱢᱮᱱᱠᱷᱟᱱ ᱩᱱ ᱚᱠᱛᱮ ᱨᱮᱦᱚᱸ ᱩᱱᱤ ᱫᱚ ᱚᱠᱚᱭ ᱢᱮᱱ ᱡᱮ ᱛᱩᱭᱩ ᱞᱮᱠᱟᱭ ᱮᱲᱮ ᱟᱹᱪᱩᱜ ᱠᱟᱱᱟ ᱩᱱᱤ ᱠᱚᱲᱟ, ᱡᱟᱦᱟᱸ ᱫᱚ ᱥᱤᱸᱫᱩᱨ ᱠᱟᱛᱮᱱ ᱫᱟᱹᱣᱲᱟᱹ ᱠᱷᱚᱱᱟᱜ ᱦᱚᱵᱚᱨ ᱯᱷᱮᱰ ᱠᱮᱫᱮᱭᱟ ᱟᱨ ᱵᱤᱫᱟᱹ ᱚᱠᱛᱮ ᱨᱮᱫᱚ ᱮᱴᱟᱜ ᱠᱚᱲᱟ ᱥᱟᱶᱛᱮ ᱩᱱᱤ ᱵᱟᱹᱦᱩ ᱠᱩᱲᱤ ᱧᱤᱨ ᱠᱟᱱᱟ᱾ ᱛᱤᱱᱟᱹᱜ ᱦᱟᱦᱟᱲᱟ ᱜᱷᱟᱴᱱᱟ, ᱱᱚᱝᱠᱟᱱ ᱟᱸᱡᱚᱢ ᱠᱟᱛᱮ ᱱᱚᱝᱠᱟᱱᱟᱜ ᱜᱷᱟᱴᱱᱟ ᱟᱞᱚ ᱦᱩᱭᱩᱜ ᱢᱟ᱾ ᱟᱨ ᱱᱩᱝᱠᱤᱱ ᱱᱚᱝᱠᱟᱱ ᱢᱟᱨᱟᱝ ᱨᱮᱠᱚᱨᱰ ᱠᱤᱱ ᱵᱮᱱᱟᱣ ᱠᱮᱜᱼᱟ, ᱱᱚᱣᱟ ᱨᱮᱠᱚᱨᱰ ᱫᱚ ᱯᱟᱥᱮᱡ ᱚᱠᱚᱭ ᱟᱞᱚ ᱮᱴᱟᱜ ᱠᱚᱲᱟ ᱠᱚ ᱟᱞᱚᱯᱮ ᱛᱚᱨᱟᱣ ᱛᱟᱵᱚᱱᱟ, ᱪᱮᱫᱟᱜ ᱥᱮ ᱱᱚᱣᱟ ᱫᱚ ᱟᱹᱰᱤ ᱵᱮᱵᱟᱹᱲᱤᱡ ᱠᱟᱹᱢᱤ ᱠᱟᱱᱟ᱾ ᱟᱨ ᱡᱟᱦᱟᱸ ᱱᱤᱛᱚᱜ ᱟᱯᱱᱟᱨ ᱵᱚᱱ ᱦᱟᱨᱟ ᱵᱩᱨᱩ ᱟᱠᱟᱱᱟ ᱥᱮ ᱟᱯᱱᱟᱨ ᱨᱮᱱ ᱜᱤᱫᱽᱨᱟᱹ ᱦᱟᱸᱜ ᱠᱚ ᱦᱟᱨᱟ ᱵᱩᱨᱩᱜ ᱠᱟᱱᱟ, ᱱᱩᱠᱩ ᱦᱚᱸ ᱱᱚᱝᱠᱟᱱ ᱥᱟᱶᱛᱮ ᱥᱟᱹᱜᱟᱹᱭ ᱵᱚᱱ ᱫᱚᱦᱚᱭᱟ, ᱟᱵᱚᱨᱮᱱ ᱜᱤᱫᱽᱨᱟᱹ ᱥᱟᱶᱛᱮ ᱱᱚᱝᱠᱟ ᱩᱱᱠᱩ ᱦᱚᱸ ᱟᱫᱚᱛ ᱵᱚᱱ ᱵᱮᱱᱟᱣ ᱛᱟᱠᱚᱣᱟ ᱡᱮ ᱟᱯᱱᱟᱨ ᱜᱤᱫᱽᱨᱟᱹ ᱫᱚ ᱢᱤᱫᱴᱮᱱ ᱜᱟᱛᱮ ᱞᱮᱠᱟ ᱥᱟᱱᱟᱢ ᱠᱟᱛᱷᱟ ᱡᱮᱢᱚᱱ ᱟᱢ ᱴᱷᱮᱱᱮ ᱞᱟᱹᱭ ᱫᱟᱲᱮᱭᱟᱜ, ᱨᱚᱲ ᱫᱟᱲᱮᱭᱟᱜ, ᱛᱟᱠᱤ ᱩᱱᱤ ᱜᱤᱫᱽᱨᱟᱹ ᱵᱟᱹᱲᱤᱡ ᱮ ᱠᱟᱹᱢᱤ ᱟᱠᱟᱫ ᱨᱮᱦᱚᱸ ᱡᱮᱢᱚᱱ ᱟᱢ ᱜᱚ ᱵᱟᱵᱟ ᱜᱮ ᱦᱟᱸᱜ ᱠᱟᱱᱟᱢ, ᱟᱢ ᱴᱷᱮᱱᱮ ᱨᱚᱲ ᱫᱟᱲᱮᱭᱟᱜ ᱟᱨ ᱞᱟᱹᱭ ᱫᱟᱲᱮᱭᱟᱜ, ᱮᱱᱠᱷᱟᱱ ᱱᱚᱝᱠᱟᱱ ᱜᱷᱟᱴᱱᱟ ᱵᱟᱝ ᱜᱷᱟᱴᱟᱜ ᱛᱟᱵᱚᱱᱟ᱾ ᱛᱚ ᱯᱚᱨᱤᱵᱟᱨ ᱨᱮ ᱱᱚᱝᱠᱟᱱᱟᱜ ᱥᱟᱹᱜᱟᱹᱭ ᱥᱮ ᱱᱚᱝᱠᱟᱱᱟᱜ ᱵᱮᱣᱦᱟᱨ ᱵᱚᱱ ᱵᱮᱱᱟᱣ ᱢᱟ ᱟᱯᱱᱟᱨ ᱜᱤᱫᱽᱨᱟᱹ ᱥᱟᱞᱟᱜ, ᱛᱟᱠᱤ ᱟᱜᱟᱢ ᱟᱢ ᱱᱚᱝᱠᱟᱱ ᱢᱩᱦᱤᱢ ᱨᱮ ᱟᱢᱨᱮᱱ ᱜᱤᱫᱽᱨᱟᱹ ᱵᱟᱝᱠᱚ ᱢᱩᱥᱠᱤᱞ ᱢᱮᱭᱟ᱾ ᱛᱚ ᱩᱱ ᱚᱠᱛᱮ ᱡᱟᱦᱟᱸ ᱠᱚᱲᱟ ᱟᱯᱟᱛ, ᱵᱷᱟᱹᱞᱯᱟᱹᱲᱤ ᱨᱮ ᱠᱚᱲᱟ ᱟᱯᱟᱛ ᱡᱟᱦᱟᱸ ᱦᱤᱨᱳ ᱜᱤᱨᱤ ᱩᱫᱩᱜ ᱞᱮᱱᱟ, ᱩᱱᱤ ᱠᱚᱲᱟ ᱫᱚ, ᱩᱱᱤ ᱠᱚᱲᱟ ᱨᱮᱱ ᱟᱯᱟᱛ ᱫᱚ ᱵᱟᱭ ᱥᱮᱴᱮᱨ ᱞᱮᱱᱟ᱾ ᱛᱚᱵᱮ ᱚᱸᱰᱮ ᱪᱮᱫ ᱠᱚ ᱪᱤᱠᱟ ᱠᱮᱫᱟ? ᱯᱩᱞᱤᱥ ᱯᱨᱚᱥᱟᱥᱚᱱ ᱥᱟᱞᱟᱜ ᱡᱟᱦᱟᱸ ᱜᱟᱞᱢᱟᱨᱟᱣ ᱦᱩᱭᱱᱟ, ᱛᱚ ᱡᱟᱦᱟᱸᱭ ᱟᱹᱛᱠᱤᱨ ᱟᱠᱟᱫᱮ, ᱪᱮᱫᱟᱜ ᱥᱮ ᱡᱟᱦᱟᱸᱭ ᱟᱹᱛᱠᱤᱨ ᱟᱹᱪᱩᱭᱮᱱᱟ, ᱡᱟᱦᱟᱸᱭ ᱟᱹᱛᱠᱤᱨᱟ, ᱩᱱᱠᱤᱱ ᱜᱮ ᱱᱟᱦᱟᱜ ᱟᱹᱠᱤᱱ ᱥᱟᱹᱨᱤ ᱫᱩᱞᱟᱹᱲ ᱟᱨ ᱥᱟᱹᱨᱤ ᱡᱩᱨᱤ ᱫᱚᱠᱤᱱ ᱵᱮᱱᱟᱜ ᱠᱟᱱᱟ᱾ ᱟᱨ ᱡᱟᱦᱟᱸᱭ ᱥᱤᱸᱫᱩᱨ ᱟᱫᱮ ᱛᱟᱦᱮᱱᱟ ᱫᱟᱹᱣᱲᱟᱹ ᱪᱮᱛᱟᱱ ᱠᱷᱚᱱ ᱜᱮ ᱠᱷᱟᱹᱞᱤ ᱦᱚᱵᱚᱨ ᱛᱮ ᱦᱚᱵᱚᱨ ᱟᱬᱜᱚ ᱠᱮᱫᱮᱭᱟ, ᱟᱨ ᱤᱱᱟᱹᱜᱮ ᱥᱤᱨᱤᱯ, ᱟᱨ ᱩᱱᱤ ᱨᱮᱱ ᱫᱚ ᱵᱟᱭ ᱦᱩᱭ ᱞᱮᱱᱟ᱾ ᱩᱱᱤ ᱠᱚᱲᱟ ᱞᱟᱹᱜᱤᱫ ᱛᱮ ᱪᱮᱫ ᱡᱮ ᱩᱱᱤ ᱫᱚ ᱵᱟᱭ ᱫᱚᱦᱚ ᱞᱮᱫᱮᱭᱟ, ᱩᱱᱤ ᱵᱟᱹᱦᱩ ᱠᱩᱲᱤ ᱫᱚ ᱥᱟᱯ ᱮ ᱤᱱᱠᱟᱨ ᱠᱮᱫᱟ ᱡᱮ ᱵᱚᱞᱮ ᱤᱧ ᱫᱚ ᱱᱩᱭ ᱫᱚ ᱵᱟᱹᱧ ᱫᱚᱦᱚᱭᱮᱭᱟ᱾ ᱟᱨ ᱵᱟᱝ ᱜᱮᱭ ᱫᱚᱦᱚᱭᱮᱭᱟ, ᱪᱮᱫᱟᱜ ᱫᱚᱦᱚᱭᱮᱭᱟ? ᱩᱱᱤ ᱡᱚᱠᱷᱚᱱ ᱥᱤᱸᱫᱩᱨ ᱠᱟᱛᱮ ᱮᱴᱟᱜ ᱠᱚᱲᱟ ᱥᱟᱶᱛᱮ ᱧᱤᱨᱮᱫ ᱠᱟᱱᱟ᱾ ᱛᱚ ᱱᱚᱜᱼᱚ ᱱᱚᱝᱠᱟᱱᱟᱜ ᱜᱷᱟᱴᱱᱟ ᱠᱟᱱᱟ᱾ ᱱᱚᱣᱟ ᱢᱟᱧ ᱞᱟᱹᱭᱟᱫ ᱵᱚᱱ, ᱡᱟᱦᱟᱸ ᱫᱚ ᱜᱤᱨᱤᱰᱤᱦ ᱡᱮᱞᱟ ᱨᱮᱱᱟᱜ ᱜᱟᱱᱰᱮ ᱯᱨᱚᱠᱷᱚᱸᱰ ᱨᱮᱭᱟᱜ ᱠᱟᱱᱟ᱾ ᱠᱤᱨᱪᱤᱴᱟᱹ ᱟᱛᱳ ᱨᱮᱱ ᱡᱟᱶᱟᱭ ᱠᱚᱲᱟᱭ ᱛᱟᱦᱮᱸ ᱞᱮᱱᱟ᱾ ᱟᱹᱰᱤ ᱢᱚᱡᱽ, ᱱᱟᱯᱟᱭ ᱜᱮ, ᱮᱠᱟᱞᱛᱮ ᱢᱟᱱᱮ ᱫᱟᱹᱣᱲᱟᱹ ᱪᱮᱛᱟᱱ ᱠᱷᱚᱱ ᱥᱤᱸᱫᱩᱨ ᱠᱟᱛᱮ ᱱᱟᱜ ᱦᱚᱵᱚᱨ ᱟᱬᱜᱚ ᱠᱮᱫᱮᱭᱟᱭ ᱟᱡ ᱨᱮᱱ ᱡᱩᱨᱤ ᱢᱮᱱᱛᱮ᱾ ᱢᱮᱱᱠᱷᱟᱱ ᱚᱱᱟ ᱛᱟᱠ ᱨᱮ ᱵᱷᱟᱹᱞ ᱯᱟᱹᱦᱲᱤ ᱨᱮᱱ ᱠᱚᱲᱟᱭ ᱮᱱᱴᱨᱤᱭᱮᱫ ᱠᱟᱱᱟ, ᱟᱨ ᱩᱱᱤ ᱡᱟᱦᱟᱸ ᱫᱚ ᱪᱟᱹᱨ ᱜᱷᱟᱴᱟ ᱨᱮᱱ ᱵᱟᱹᱦᱩ ᱠᱩᱲᱤ ᱠᱟᱱᱟᱭ, ᱥᱤᱸᱫᱩᱨ ᱥᱟᱹᱲᱤ ᱟᱛᱮ ᱟᱺᱜᱤᱨ ᱨᱮᱭᱟᱜ ᱠᱩᱨᱩᱢᱩᱴᱩ ᱨᱮ ᱛᱟᱦᱮᱸ ᱠᱟᱱᱟ, ᱢᱮᱱᱠᱷᱟᱱ ᱠᱤᱱ ᱯᱟᱠᱲᱟᱣ ᱦᱚᱪᱚᱭᱮᱱᱟ ᱠᱤᱱ, ᱥᱟᱵ ᱦᱚᱪᱚᱭᱮᱱᱟ ᱠᱤᱱ᱾ ᱛᱚ ᱩᱱᱠᱤᱱ ᱢᱟᱛᱚ ᱚᱠᱚᱭ ᱢᱮᱱ ᱡᱤᱱᱤᱥ ᱱᱩᱱᱟᱹᱜ ᱛᱤᱱᱟᱹᱜ ᱞᱟᱡᱟᱣ ᱨᱮᱭᱟᱜ ᱨᱚᱲ ᱢᱮᱱᱟᱜᱼᱟ, ᱥᱟᱱᱟᱢ ᱨᱚᱲ ᱠᱚ ᱨᱚᱲ ᱠᱮᱫ ᱠᱤᱱᱟᱹ᱾ ᱪᱮᱫ ᱠᱤᱱ ᱪᱤᱠᱟᱹᱭᱟ? ᱵᱟᱹᱠᱤᱱ, ᱳᱭ ᱠᱳᱱᱳ ᱩᱯᱟᱹᱭ ᱜᱮ ᱵᱟᱹᱱᱩᱜᱼᱟ᱾ ᱥᱟᱱᱟᱢ ᱢᱟᱠᱚ ᱨᱚᱲ ᱠᱮᱫ ᱠᱤᱱ, ᱨᱚᱲ ᱦᱚᱲ ᱦᱚᱸ ᱪᱮᱫ ᱮᱢ ᱨᱚᱲᱟ? ᱛᱚ ᱱᱚᱰᱮ ᱱᱚᱣᱟ ᱵᱤᱪᱟᱹᱨ ᱫᱚᱠᱚ ᱟᱹᱜᱩ ᱠᱮᱫᱟ᱾ ᱚᱱᱟ ᱵᱤᱪᱟᱹᱨ ᱫᱚ ᱱᱟᱦᱟᱜ ᱩᱱᱤ ᱠᱩᱲᱤ ᱫᱚ ᱡᱟᱦᱟᱸᱭ ᱟᱹᱛᱠᱤᱨ ᱟᱺᱜᱤᱨ ᱠᱟᱱ ᱛᱟᱦᱮᱱᱟ, ᱩᱱᱠᱤᱱ ᱭᱟᱱᱤ ᱯᱟᱹᱦᱤᱞ ᱫᱩᱞᱟᱹᱲᱤᱭᱟᱹ ᱨᱮᱱ ᱛᱟᱦᱮᱸ ᱠᱟᱱᱟᱭ, ᱩᱱᱤ ᱥᱟᱶ ᱛᱮᱜᱮ ᱠᱚ ᱵᱤᱫᱟᱹ ᱠᱮᱫᱮ, ᱢᱟᱱᱮ ᱠᱚ ᱠᱩᱞ ᱠᱮᱫᱮᱭᱟ᱾ ᱢᱮᱱᱠᱷᱟᱱ ᱡᱟᱦᱟᱸ ᱵᱷᱟᱹᱞᱯᱟᱹᱲᱤ ᱨᱮᱱ ᱠᱚᱲᱟ ᱡᱟᱦᱟᱸᱭ ᱦᱤᱨᱳᱜᱤᱨᱤᱭᱮᱫ ᱠᱟᱱ ᱛᱟᱦᱮᱱᱟ, ᱩᱱᱤ ᱟᱯᱟᱛ ᱢᱟ ᱵᱟᱭ ᱥᱮᱴᱮᱨ ᱞᱮᱱ, ᱟᱨ ᱩᱱᱤ ᱠᱚᱲᱟ ᱴᱷᱮᱱ ᱢᱟ ᱪᱮᱫ ᱦᱚᱸ ᱵᱟᱹᱱᱩᱜ, ᱮᱠᱮᱱ ᱛᱤ᱾ ᱚᱠᱚᱭ ᱢᱮᱱ ᱡᱤᱱᱤᱥ ᱦᱟᱱᱟ ᱱᱟᱣᱟ ᱦᱟᱸᱜ ᱪᱮᱫ ᱤᱧ ᱢᱮᱱᱟ, ᱢᱟᱱᱮ ᱪᱮᱫ ᱜᱮ ᱵᱟᱹᱱᱩᱜ ᱛᱟᱭᱟ ᱩᱱᱤ ᱫᱚ᱾ ᱛᱚ ᱩᱱᱨᱮ ᱠᱩᱲᱤ ᱟᱯᱟᱛ ᱜᱮ ᱡᱟᱦᱟᱸ ᱛᱤᱱᱟᱹᱜ ᱠᱷᱚᱨᱪᱟ ᱞᱮᱱᱟ, ᱡᱟᱦᱟᱸ ᱛᱤᱱᱟᱹᱜ ᱠᱷᱚᱨᱪᱟ ᱞᱮᱱᱟ, ᱚᱱᱟ ᱠᱷᱚᱨᱪᱟ ᱫᱚ ᱩᱱᱤ ᱠᱩᱲᱤ ᱟᱯᱟᱛ ᱜᱮ ᱣᱟᱦᱟᱱ ᱠᱮᱫᱟ, ᱮᱢ ᱦᱩᱭᱮᱱ ᱛᱟᱭᱟ᱾ ᱪᱤᱠᱟᱹᱭᱟᱭ, ᱨᱤᱱ ᱠᱟᱨᱡᱟ ᱠᱟᱛᱮ ᱵᱟᱯᱞᱟᱜ ᱠᱟᱱᱟ ᱵᱚᱱ, ᱟᱨ ᱢᱮᱱᱠᱷᱟᱱ ᱚᱱᱟ ᱛᱟᱠ ᱨᱮ ᱟᱨᱦᱚᱸ ᱰᱚᱵᱚᱞ ᱠᱷᱚᱨᱪᱟ ᱯᱟᱲᱟᱣ ᱫᱮᱭᱟ᱾ ᱛᱚ ᱱᱚᱣᱟ ᱫᱚ ᱱᱟᱦᱟᱜ ᱟᱫᱚ ᱡᱟᱜᱮ ᱰᱟᱲᱟᱱ ᱯᱩᱨᱩᱱ ᱠᱮᱫᱮᱭᱟᱠᱚ, ᱟᱨ ᱰᱟᱲᱟᱱ ᱫᱚ ᱵᱟᱠᱚ ᱢᱮᱛᱟᱜᱼᱟ, ᱡᱟᱦᱟᱸ ᱫᱚ ᱡᱟᱦᱟᱸᱭ ᱩᱱᱤᱴᱟᱜ ᱠᱚᱲᱟ ᱡᱟᱦᱟᱸ ᱵᱟᱹᱨᱭᱟᱹᱛ ᱮ ᱥᱮᱴᱮᱨ ᱞᱮᱱᱟ, ᱩᱱᱤᱭᱟᱜ ᱡᱟ ᱩᱰᱤᱡ ᱠᱷᱚᱨᱪᱟ ᱞᱮᱱ ᱛᱟᱭᱟ, ᱡᱚᱛᱚ ᱡᱮ ᱵᱟᱝᱠᱷᱟᱱ ᱫᱚ ᱠᱩᱪ ᱛᱚ ᱡᱟᱹᱨᱩᱲ ᱠᱚ ᱮᱢ ᱦᱚᱪᱚ ᱠᱮᱫᱮᱭᱟ, ᱟᱨ ᱠᱚ ᱱᱚᱝᱠᱟ ᱞᱮᱠᱟ ᱠᱟᱛᱮ ᱱᱚᱣᱟ ᱢᱟᱢᱞᱟ ᱫᱚᱠᱚ ᱢᱩᱪᱟᱹᱫ ᱠᱟᱫᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱡᱟᱦᱟᱸ ᱯᱮ ᱧᱮᱞ ᱠᱮᱜᱼᱟ, ᱠᱚᱢᱮᱱᱴ ᱯᱮ, ᱞᱟᱭᱤᱠ ᱯᱮ ᱟᱨ ᱥᱮᱭᱟᱨ ᱛᱟᱵᱚᱱ ᱯᱮ, ᱟᱨ ᱪᱮᱱᱮᱞ ᱦᱚᱸ ᱥᱟᱵᱥᱠᱨᱟᱭᱤᱵ ᱯᱮ᱾ ᱛᱚ ᱱᱚᱣᱟ ᱞᱟᱹᱜᱤᱫ ᱛᱮ ᱡᱟᱦᱟᱸᱭ ᱟᱯᱱᱟᱨ ᱨᱮᱱ ᱜᱤᱫᱽᱨᱟᱹ ᱠᱚ, ᱵᱮᱴᱟ ᱠᱟᱱ ᱵᱤᱴᱤ ᱠᱟᱱ ᱠᱚ ᱦᱟᱨᱟᱜ ᱠᱟᱱ, ᱡᱮᱢᱚᱱ ᱱᱚᱝᱠᱟ ᱵᱚᱱ ᱵᱮᱱᱟᱣ ᱠᱚᱣᱟ ᱡᱮ ᱩᱱᱠᱤ ᱥᱟᱶᱛᱮ ᱨᱚᱲ ᱞᱟᱸᱫᱟ ᱟᱨ ᱡᱟᱦᱟᱸ ᱫᱩᱠ ᱛᱟᱠᱞᱤᱯ, ᱡᱟᱦᱟᱸ ᱵᱟᱹᱲᱤᱡ ᱠᱟᱛᱷᱟ ᱦᱚᱸ ᱡᱮᱢᱚᱱ ᱟᱢ ᱜᱚ ᱵᱟᱵᱟ ᱠᱟᱱᱟᱢ, ᱡᱮ ᱟᱢᱨᱮᱱ ᱜᱤᱫᱽᱨᱟᱹ ᱫᱚ ᱜᱟᱛᱮ ᱞᱮᱠᱟ ᱦᱟᱨᱟ ᱵᱩᱨᱩᱭᱮᱢ, ᱟᱨ ᱡᱮᱢᱚᱱ ᱥᱟᱱᱟᱢ ᱠᱟᱛᱷᱟ ᱟᱢ ᱴᱷᱮᱱ ᱞᱟᱹᱭ ᱫᱟᱲᱮ, ᱨᱟᱜ ᱨᱚᱲ ᱫᱟᱲᱮ, ᱛᱚᱵᱮ ᱜᱮ ᱱᱚᱝᱠᱟᱱᱟᱜ ᱜᱷᱚᱴᱱᱟ ᱵᱟᱝ ᱜᱷᱟᱴᱟᱜᱼᱟ᱾ ᱛᱚ ᱡᱟᱹᱥᱛᱤ ᱫᱚ ᱵᱟᱝ ᱢᱮᱱ ᱠᱟᱛᱮ ᱢᱟ ᱪᱮᱱᱮᱞ ᱥᱟᱵᱥᱠᱨᱟᱭᱤᱵ ᱯᱮ᱾ ᱡᱚᱦᱟᱨ᱾